ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱥᱟᱱᱟᱢ ᱠᱚᱜᱮ ᱠᱚᱢᱮᱱᱴ ᱛᱟᱵᱚᱱ ᱯᱮ᱾ ᱟᱨ ᱤᱧᱟᱹᱜ ᱞᱟᱭᱤᱵᱷ ᱫᱚ ᱵᱷᱟᱹᱭ ᱵᱤᱨ ᱜᱟᱡᱟᱲ, ᱞᱟᱴᱟ ᱯᱟᱴᱟ, ᱱᱚᱣᱟ ᱠᱚᱨᱮ ᱜᱮ ᱦᱟᱸᱜ ᱞᱟᱭᱤᱵᱷ ᱫᱚᱯᱮ ᱧᱟᱢ ᱛᱤᱧᱟ᱾ ᱪᱮᱫᱟᱜ ᱥᱮ ᱡᱟᱦᱟᱸᱭ ᱠᱚ ᱯᱳᱭᱞᱳ ᱠᱷᱚᱱᱟᱜ ᱯᱮ ᱧᱮᱞ ᱟᱹᱜᱩ ᱟᱠᱟᱫ ᱛᱟᱵᱚᱱᱟ, ᱤᱧᱟᱹᱜ ᱞᱟᱭᱤᱵᱷ ᱵᱷᱤᱰᱤᱭᱳ ᱠᱚᱨᱮ ᱯᱮ ᱡᱚᱭᱮᱱ ᱵᱟᱲᱟ ᱟᱠᱟᱫᱟ ᱯᱮ, ᱩᱱᱠᱩ ᱫᱚᱯᱮ ᱵᱟᱲᱟᱭ ᱛᱟᱵᱚᱱᱟ ᱤᱧ ᱪᱮᱫᱟᱜ ᱚᱲᱟᱜ ᱨᱮ ᱵᱟᱹᱧ ᱞᱟᱭᱤᱵᱷ ᱜᱮᱭᱟ᱾ ᱟᱨ ᱚᱱᱟ ᱦᱚᱛᱮᱡ ᱛᱮᱜᱮ ᱪᱤᱠᱟᱹ ᱠᱞᱤᱭᱟᱨ ᱵᱟᱭ ᱧᱮᱞᱚᱜ ᱠᱟᱱᱟ ᱥᱮ ᱤᱧᱟᱹᱜ ᱢᱮᱫ ᱜᱮ ᱟᱹᱞᱥᱤ ᱪᱟᱵᱟᱭᱮᱱᱟ, ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱱᱛᱮ ᱪᱮᱫ ᱞᱮᱠᱟ ᱧᱮᱞᱚᱜ ᱠᱟᱱᱟ? ᱚᱱᱛᱮ ᱢᱟ ᱵᱮᱥ ᱜᱮ ᱧᱮᱞᱚᱜ ᱠᱟᱱᱟ, ᱱᱚᱛᱮ ᱫᱚ ᱴᱷᱤᱠ ᱜᱮ ᱧᱮᱞᱚᱜ ᱠᱟᱱᱟ᱾ ᱴᱷᱤᱠ ᱜᱮᱭᱟ, ᱛᱮᱦᱮᱧ ᱦᱚᱸ ᱵᱟᱨᱥᱤᱧ ᱞᱟᱦᱟᱨᱮ ᱞᱟᱭᱤᱵᱷ ᱦᱮᱡ ᱨᱮᱭᱟᱜ ᱠᱟᱛᱷᱟ ᱛᱟᱦᱮᱸ ᱠᱟᱱ ᱛᱤᱧᱟᱹ, ᱵᱟᱹᱧ ᱦᱮᱡ ᱫᱟᱲᱮᱭᱟᱫᱟ ᱱᱚᱣᱟ ᱠᱟᱨᱚᱱ ᱛᱮᱜᱮ᱾ ᱠᱩᱦᱩ ᱠᱩᱦᱩᱭ ᱨᱟᱜ ᱮᱫᱟ᱾ ᱫᱟᱨᱮ ᱵᱩᱴᱟᱹ ᱨᱮᱫᱚ ᱦᱚᱸᱜᱼᱚ ᱱᱟ ᱜᱮ ᱢᱤᱫᱴᱟᱝ ᱥᱩᱵᱤᱫᱷᱟ ᱢᱮᱱᱟᱜᱼᱟ ᱥᱮ, ᱵᱤᱨ ᱫᱟᱨᱮ ᱯᱟᱞᱟ ᱠᱚ ᱡᱩᱫᱤ ᱛᱟᱦᱮᱱᱟ ᱟᱛᱳ ᱚᱲᱟᱜ ᱥᱩᱨ ᱠᱚᱨᱮ, ᱪᱮᱬᱮ ᱪᱩᱯᱲᱤ ᱟᱹᱰᱤ ᱡᱩᱛ, ᱟᱹᱰᱤ ᱥᱚᱸᱫᱷᱟᱲ ᱜᱮᱠᱚ ᱨᱟᱜᱟᱠᱚ, ᱟᱹᱰᱤ ᱥᱤᱵᱤᱞ ᱜᱮᱠᱚ ᱨᱟᱜᱟᱠᱚ᱾ ᱟᱨ ᱱᱚᱜᱼᱚᱭ ᱱᱤᱛ ᱜᱷᱟᱹᱲᱤᱡ ᱛᱷᱤᱨ ᱨᱤᱧ ᱛᱟᱦᱮᱱ ᱢᱟ ᱥᱮ, ᱟᱹᱰᱤ ᱯᱚᱨᱤᱥᱠᱟᱨ ᱠᱩᱦᱩ ᱪᱮᱬᱮ ᱦᱚᱸᱭ ᱨᱟᱜ ᱫᱟᱭ᱾ ᱞᱟᱭᱤᱵᱷ ᱫᱚ ᱵᱟᱝᱜᱮ ᱜᱟᱱᱚᱜ ᱠᱟᱱ ᱛᱤᱧᱟ ᱥᱮ ᱵᱷᱟᱹᱭ, ᱪᱤᱠᱟᱹᱭᱮᱱ ᱛᱤᱧᱟ ᱯᱮ? ᱴᱷᱤᱠ ᱜᱮ, ᱱᱤᱛᱚᱜ ᱫᱚ ᱜᱟᱱ ᱟᱠᱟᱱᱟ᱾ ᱳᱠᱮ, ᱴᱷᱤᱠ ᱜᱮᱭᱟ᱾ ᱢᱟᱭᱤᱠ ᱦᱚᱸ ᱚᱱᱛᱮ ᱨᱮ ᱦᱟᱸᱜ ᱠᱷᱩᱵ ᱵᱟᱹᱲᱛᱤ ᱰᱤᱡᱮ ᱠᱚ ᱟᱲᱟᱜᱮᱫ ᱛᱟᱦᱮᱸᱫ, ᱚᱱᱟ ᱦᱚᱛᱮᱡ ᱛᱮ ᱵᱟᱨᱥᱤᱧ ᱯᱮ ᱢᱟᱦᱟ ᱫᱚ ᱪᱤᱠᱟᱹ ᱠᱟᱱᱟ, ᱰᱤᱡᱮ ᱢᱟᱭᱤᱠ ᱠᱚᱠᱚ ᱪᱟᱞᱟᱣᱮᱫ ᱛᱟᱦᱮᱸᱫ, ᱚᱱᱟ ᱦᱚᱛᱮᱡ ᱛᱮ ᱮᱴᱠᱮᱴᱚᱬᱮ ᱵᱟᱹᱲᱛᱤ ᱛᱟᱦᱮᱸ ᱠᱟᱱᱟ᱾ ᱛᱚ ᱠᱟᱛᱷᱟ ᱦᱩᱭᱩᱜ ᱠᱟᱱᱟ, ᱚᱱᱮ ᱚᱱᱠᱟᱱᱟᱜ ᱠᱮᱥ ᱠᱚ ᱛᱟᱵᱚ᱾ Subscribe my channel. ᱱᱚᱜᱼᱚ ᱱᱚᱝᱠᱟᱱ ᱠᱮᱥ ᱠᱟᱱᱟ ᱤᱧᱟᱹᱜ ᱞᱟᱹᱭ ᱫᱚ᱾ ᱱᱤᱛ ᱜᱷᱟᱹᱲᱤᱡ ᱠᱟᱹᱴᱤᱡ ᱤᱧ ᱡᱟᱹᱯᱤᱫ ᱵᱟᱲᱟ ᱞᱮᱫᱟ, ᱡᱟᱹᱯᱤᱫ ᱵᱟᱲᱟ ᱠᱷᱚᱱᱟᱜ ᱜᱮ ᱯᱷᱮᱨ ᱤᱧ ᱵᱷᱟᱹᱵᱤᱛ ᱠᱮᱫᱟ ᱛᱮᱦᱮᱧ ᱫᱚ ᱠᱟᱹᱴᱤᱡ ᱤᱧ ᱞᱟᱭᱤᱵᱷ, ᱮᱱᱟᱝ ᱠᱷᱚᱱᱟᱜ ᱤᱧ ᱵᱷᱟᱹᱵᱤᱛ ᱫᱟ᱾ ᱛᱚ ᱟᱥᱚᱞ ᱠᱟᱛᱷᱟ ᱦᱩᱭᱩᱜ ᱠᱟᱱᱟ, ᱴᱟᱭᱤᱢ ᱡᱩᱫᱤ ᱦᱚᱧ ᱧᱟᱢ ᱮᱫᱟ, ᱢᱟᱭᱤᱠ ᱠᱚᱴᱟ ᱫᱤᱱ ᱟᱞᱮ ᱱᱚᱣᱟ ᱥᱩᱨ ᱨᱮ ᱠᱤᱨᱛᱚᱱ ᱪᱟᱞᱟᱜ ᱠᱟᱱ ᱛᱟᱦᱮᱸᱫ, ᱚᱱᱟ ᱦᱚᱛᱮᱡ ᱛᱮ ᱞᱟᱭᱤᱵᱷ ᱨᱮ ᱦᱮᱡ ᱵᱟᱝ ᱜᱟᱱᱚᱜ ᱠᱟᱱ ᱛᱟᱦᱮᱸᱫ᱾ ᱟᱹᱰᱤ ᱵᱟᱹᱲᱛᱤ, ᱪᱮᱫ ᱠᱚ ᱢᱮᱱᱟ, ᱟᱹᱰᱤ ᱵᱟᱹᱲᱛᱤ ᱠᱷᱚᱱ ᱵᱟᱹᱲᱛᱤ ᱥᱟᱣᱩᱱᱰ ᱦᱚᱨᱮ ᱠᱤᱨᱛᱚᱱ ᱨᱮᱱᱟᱜ ᱟᱸᱡᱚᱢᱚᱜ ᱠᱟᱱ ᱛᱟᱦᱮᱸᱫ, ᱚᱱᱟ ᱦᱚᱛᱮᱡ ᱛᱮ ᱞᱟᱭᱤᱵᱷ ᱵᱟᱝ ᱦᱮᱡ ᱜᱟᱱᱚᱜ᱾ ᱛᱮᱦᱮᱧ ᱜᱮ ᱦᱟᱸᱜ ᱢᱩᱪᱟᱹᱫ ᱛᱟᱠᱚ᱾ ᱛᱟᱣ ᱮᱱᱛᱮ ᱨᱮᱦᱚᱸ ᱠᱟᱹᱴᱤᱡ ᱠᱟᱹᱴᱤᱡ ᱠᱚ ᱥᱟᱣᱩᱱᱰ ᱠᱟᱣᱫᱟ ᱦᱟᱸᱜ᱾ ᱵᱟᱹᱲᱛᱤ ᱠᱚ ᱥᱟᱣᱩᱱᱰ ᱢᱟ ᱞᱟᱭᱤᱵᱷ ᱠᱷᱚᱱᱟᱜ ᱟᱨᱦᱚᱸ ᱫᱟᱹᱲ ᱦᱩᱭᱩᱜ ᱛᱟᱵᱚᱱᱟ, ᱱᱤᱝᱠᱟᱱ ᱠᱮᱥ ᱠᱟᱱᱟ᱾ ᱛᱚ ᱟᱯᱮ ᱠᱚ ᱡᱚᱭᱮᱱ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ ᱪᱮᱱᱮᱞ ᱦᱚᱸ, ᱟᱨ ᱠᱚᱢᱮᱱᱴ ᱛᱟᱵᱚᱱ ᱯᱮ ᱚᱠᱚᱭ ᱚᱠᱟ ᱠᱷᱚᱱᱟᱜ ᱯᱮ ᱧᱮᱞᱮᱫ ᱛᱟᱵᱚᱱᱟ᱾ ᱟᱨ ᱛᱤᱠᱤᱱ ᱠᱚᱨᱮᱱᱟᱜ ᱫᱟᱠᱟ ᱠᱚᱯᱮ ᱡᱚᱢ ᱵᱟᱲᱟ ᱠᱮᱫᱟ ᱥᱮ ᱵᱟᱝ? ᱱᱤᱛᱚᱜ ᱵᱟᱡᱟᱜ ᱠᱟᱱ ᱛᱟᱵᱚᱱᱟ ᱛᱚ ᱯᱨᱟᱭ 2ᱴᱟ 3ᱴᱟ ᱞᱮᱠᱟ ᱜᱮ ᱥᱟᱰᱮ ᱦᱤᱡᱩᱜ ᱠᱟᱱᱟ᱾ ᱤᱧ ᱢᱟᱧ ᱡᱚᱢ ᱠᱮᱫᱟ, ᱡᱚᱢ ᱠᱟᱛᱮᱫ ᱜᱮ ᱦᱟᱸᱜ 2ᱴᱟ 38 ᱥᱟᱰᱮ ᱠᱟᱱᱟ᱾ ᱡᱚᱢ ᱠᱟᱛᱮ ᱠᱟᱹᱴᱤᱡ ᱤᱧ ᱡᱟᱹᱯᱤᱫ ᱡᱤᱨᱟᱹᱣ ᱮᱱᱟ᱾ ᱡᱟᱹᱯᱤᱫ ᱡᱤᱨᱟᱹᱣ ᱵᱟᱲᱟ ᱠᱟᱛᱮᱫ ᱜᱮ ᱦᱟᱸᱜ ᱯᱷᱤᱨ ᱟᱨᱦᱚᱸ ᱢᱮᱨᱚᱢ ᱜᱩᱯᱤ ᱪᱟᱞᱟᱣ ᱦᱩᱭᱩᱜ ᱛᱤᱧᱟᱹ᱾ ᱤᱧ ᱫᱚ ᱱᱤᱭᱟᱹ ᱥᱚᱢᱚᱭ ᱨᱮᱫᱚ ᱦᱟᱸᱜ ᱢᱮᱨᱚᱢ ᱜᱩᱯᱤ ᱜᱮ ᱵᱟᱹᱲᱛᱤ ᱠᱟᱹᱢᱤ ᱠᱚᱫᱚ᱾ ᱥᱤᱛᱩᱝ ᱦᱚᱸᱭ ᱥᱤᱛᱩᱝ ᱫᱚ ᱟᱹᱰᱤ ᱵᱟᱹᱲᱛᱤ᱾ ᱱᱚᱜᱼᱚᱭ ᱵᱟᱨᱥᱤᱧ ᱫᱚ ᱠᱟᱹᱴᱤᱡ ᱜᱷᱩᱢᱥᱟᱹᱱᱤ ᱜᱷᱩᱢᱥᱟᱹᱱᱤ, ᱢᱟᱱᱮ ᱢᱮᱜᱽᱞᱟ ᱢᱮᱜᱽᱞᱟ ᱚᱭᱮᱫᱟᱨ ᱢᱮᱱᱟᱜᱼᱟ, ᱠᱷᱩᱵ ᱢᱮᱜᱽᱞᱟ ᱢᱮᱜᱽᱞᱟ ᱚᱭᱮᱫᱟᱨ ᱢᱮᱱᱟᱜᱼᱟ᱾ ᱚᱱᱟ ᱦᱚᱛᱮᱡ ᱛᱮ ᱪᱮᱫ ᱞᱮᱠᱟ ᱪᱚ ᱵᱩᱡᱷᱟᱹᱜ ᱠᱟᱱᱟ, ᱢᱟᱱᱮ ᱠᱞᱤᱭᱟᱨ ᱥᱤᱛᱩᱝ ᱵᱟᱝ ᱵᱩᱡᱷᱟᱹᱜ ᱠᱟᱱᱟ, ᱠᱞᱤᱭᱟᱨ ᱢᱟᱱᱮ ᱯᱚᱨᱤᱥᱠᱟᱨ ᱥᱤᱛᱩᱝ ᱫᱚ ᱵᱟᱭ ᱵᱩᱡᱷᱟᱹᱜ ᱠᱟᱱᱟ᱾ ᱟᱨ ᱪᱮᱫ ᱠᱚ ᱞᱟᱹᱭᱟ ᱠᱚ, ᱢᱟᱱᱮ ᱠᱩᱣᱟᱹᱥᱟ ᱠᱩᱲᱦᱟᱹ ᱠᱩᱲᱦᱟᱹ, ᱠᱩᱣᱟᱹᱥᱟ ᱧᱚᱜ, ᱠᱞᱤᱭᱟᱨ ᱥᱤᱛᱩᱝ ᱵᱟᱭ ᱵᱩᱡᱷᱟᱹᱜ ᱠᱟᱱᱟ᱾ ᱠᱚᱴᱟ ᱫᱤᱱ ᱫᱚ ᱵᱷᱟᱜᱮ ᱥᱤᱛᱩᱝ ᱠᱮᱫᱟᱭ, ᱜᱚᱨᱚᱢ ᱦᱚᱸ ᱫᱚᱢᱮ ᱛᱟᱦᱮᱸ ᱠᱟᱱᱟ᱾ ᱟᱨ ᱱᱚᱣᱟ ᱚᱭᱮᱫᱟᱨ ᱫᱚ ᱪᱮᱫ ᱞᱮᱠᱟ ᱪᱚ ᱫᱚᱦᱚ ᱠᱟᱫᱟᱭ, ᱪᱮᱫ ᱞᱮᱠᱟ ᱪᱚ, ᱢᱟᱱᱮ ᱥᱤᱛᱩᱝ ᱯᱷᱟᱨᱪᱟ ᱥᱤᱛᱩᱝ ᱵᱟᱹᱱᱩᱜ, ᱠᱩᱲᱦᱟᱹ ᱠᱩᱲᱦᱟᱹ᱾ ᱥᱟᱱᱛᱟᱞᱤ ᱨᱟᱦᱟ ᱯᱨᱚᱰᱟᱠᱥ ᱰᱚᱠᱚᱢᱮᱱᱴ, ᱪᱮᱫ ᱞᱮᱠᱟ ᱢᱮᱱᱟᱢᱟ ᱥᱟᱰᱜᱤᱧ? ᱟᱹᱰᱤ ᱵᱮᱥ ᱜᱮ᱾ ᱛᱟᱨᱯᱚᱨ ᱠᱷᱚᱵᱚᱨ ᱠᱚ ᱞᱟᱹᱭ ᱢᱮ, ᱟᱢ ᱪᱮᱫ ᱞᱮᱠᱟ ᱢᱮᱱᱟᱢ ᱛᱟᱵᱚᱱᱟ ᱟᱨ ᱪᱮᱫ ᱠᱚᱢ ᱠᱟᱹᱢᱤ ᱵᱟᱲᱟᱭᱮᱫᱟ? ᱠᱷᱚᱵᱚᱨ ᱠᱚ ᱞᱟᱹᱭ ᱢᱮ᱾ ᱟᱹᱰᱤ ᱵᱮᱥ ᱜᱮᱭᱟᱞᱮ ᱟᱞᱮ ᱫᱚ, ᱡᱷᱚᱛᱚ ᱯᱷᱮᱢᱮᱞᱤ ᱨᱮ ᱥᱟᱱᱟᱢ ᱠᱚᱜᱮ ᱦᱟᱸᱜ ᱱᱤᱭᱟᱹ ᱜᱷᱟᱹᱲᱤ ᱫᱚ ᱟᱹᱰᱤ ᱱᱟᱯᱟᱭ ᱜᱮ ᱛᱮᱜᱮ ᱢᱮᱱᱟᱜ ᱞᱮᱭᱟ᱾ ᱟᱨ ᱟᱯᱮ ᱠᱚᱜᱮ ᱪᱮᱫ ᱞᱮᱠᱟ ᱢᱮᱱᱟᱜ ᱯᱮᱭᱟ? ᱠᱷᱚᱵᱚᱨ ᱠᱚ ᱞᱟᱹᱭ ᱛᱟᱞᱟᱝ ᱢᱮ ᱢᱟ᱾ ᱚᱲᱟᱜ ᱨᱮᱜᱮ? ᱟᱪᱪᱷᱟ, ᱚᱲᱟᱜ ᱨᱮᱜᱮ᱾ ᱟᱨ ᱠᱟᱹᱢᱤ ᱠᱟᱡᱽ ᱠᱚ ᱚᱱᱠᱟᱱᱟᱜ ᱠᱚ ᱦᱩᱭ ᱵᱟᱲᱟᱜ ᱠᱟᱱᱟ ᱥᱮ ᱡᱟᱦᱟᱱᱟᱜ ᱠᱚ ᱚᱱᱠᱟᱱᱟᱜ ᱠᱚᱫᱚ ᱵᱟᱝ ᱦᱩᱭ ᱵᱟᱲᱟᱜ ᱠᱟᱱᱟ? ᱥᱤᱛᱩᱝ ᱢᱟ ᱟᱹᱰᱤ ᱵᱟᱹᱲᱛᱤ ᱥᱤᱛᱩᱝ ᱵᱩᱡᱷᱟᱹᱜ ᱠᱟᱱᱟ, ᱟᱨ ᱱᱤᱭᱟᱹ ᱥᱤᱛᱩᱝ ᱫᱤᱱ ᱨᱮᱱᱟᱜ ᱠᱟᱹᱢᱤ ᱠᱚᱦᱚᱸ ᱦᱟᱸᱜ ᱛᱚ ᱟᱹᱰᱤ ᱢᱩᱥᱠᱤᱞ ᱫᱚ ᱢᱩᱥᱠᱤᱞ ᱜᱮᱭᱟ᱾ ᱦᱚᱸᱜᱼᱚᱭ ᱵᱟᱨᱥᱤᱧ ᱯᱮ ᱢᱟᱦᱟ ᱪᱤᱠᱟᱹ ᱠᱟᱫᱟᱭ, ᱠᱩᱲᱦᱟᱹ ᱠᱩᱲᱦᱟᱹ ᱵᱩᱡᱷᱟᱹᱣ ᱠᱟᱫᱟᱭ, ᱥᱤᱛᱩᱝ ᱜᱩᱢᱥᱟᱹᱱᱤ ᱜᱩᱢᱥᱟᱹᱱᱤ ᱵᱩᱡᱷᱟᱹᱜ ᱠᱟᱱᱟ᱾ ᱟᱨ ᱪᱮᱫ ᱠᱚᱢ ᱪᱤᱠᱟᱹ ᱵᱟᱲᱟᱭᱮᱫᱟ ᱱᱤᱭᱟᱹ ᱥᱚᱢᱚᱭ ᱫᱚ? ᱡᱟᱦᱟᱱᱟᱜ ᱠᱟᱹᱢᱤ ᱠᱚ ᱥᱮ ᱚᱲᱟᱜ ᱠᱚᱨᱮ ᱜᱮ, ᱥᱮ ᱪᱮᱫ ᱠᱚᱢ ᱪᱤᱠᱟᱹ ᱵᱟᱲᱟᱭᱮᱫᱟ? ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱦᱚᱸ ᱞᱟᱭᱤᱠ ᱛᱟᱵᱚᱱ ᱯᱮ, ᱟᱨ ᱠᱚᱢᱮᱱᱴ ᱦᱚᱸ ᱠᱚᱢᱮᱱᱴ ᱛᱚᱨᱟᱭ ᱛᱟᱵᱚᱱ ᱯᱮ᱾ ᱠᱟᱹᱢᱤ ᱫᱚ ᱚᱲᱟᱜ ᱨᱮᱱᱟᱜ ᱜᱮ ᱵᱚᱭᱦᱟ ᱦᱩᱭᱩᱜ ᱠᱟᱱᱟ᱾ ᱟᱪᱪᱷᱟ, ᱟᱹᱰᱤ ᱵᱮᱥ᱾ ᱚᱱᱠᱟ ᱜᱮ ᱚᱲᱟᱜ ᱠᱚᱨᱮᱱᱟᱜ ᱜᱮ ᱠᱟᱹᱢᱤ ᱜᱮ ᱦᱟᱸᱜ ᱱᱤᱭᱟᱹ ᱥᱚᱢᱚᱭ ᱫᱚ᱾ ᱟᱨ ᱵᱟᱭᱨᱮ ᱠᱟᱹᱢᱤ ᱢᱟ ᱥᱤᱛᱩᱝ ᱟᱹᱰᱤ ᱵᱟᱹᱲᱛᱤ ᱵᱩᱡᱷᱟᱹᱜ ᱠᱟᱱᱟ, ᱥᱤᱛᱩᱝ ᱦᱚᱸ ᱥᱤᱛᱩᱝ ᱠᱟᱱᱟᱭ ᱫᱚᱢᱮ᱾ ᱛᱟᱨᱯᱚᱨ ᱦᱩᱭᱩᱜ ᱠᱟᱱᱟ ᱜᱚᱨᱚᱢ ᱫᱚᱢᱮ ᱵᱩᱡᱷᱟᱹᱜ ᱠᱟᱱᱟ᱾ ᱟᱨ ᱛᱮᱦᱮᱧ ᱢᱟ ᱦᱚᱸᱜᱼᱚ ᱱᱚᱝᱠᱟ ᱚᱭᱮᱫᱟᱨ ᱮ ᱫᱚᱦᱚ ᱠᱟᱫᱟ, ᱢᱮᱜᱷᱞᱟ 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 ᱚᱭᱮᱫᱟᱨ ᱮ ᱫᱚᱦᱚ ᱠᱟᱫᱟᱭ᱾ ᱛᱚ ᱫᱟᱜ ᱫᱚ ᱦᱤᱡᱩᱜᱼᱟ ᱥᱮ ᱵᱟᱝ ᱦᱤᱡᱩᱜᱼᱟ, ᱛᱚ ᱚᱭᱮᱫᱟᱨ ᱫᱚ ᱮᱛᱚ ᱵᱟᱝ ᱴᱷᱤᱠᱮ ᱫᱚᱦᱚ ᱠᱟᱫᱟᱭ ᱥᱮ ᱟᱹᱰᱤ ᱵᱟᱝ ᱴᱷᱤᱠᱮ ᱫᱚᱦᱚ ᱠᱟᱫᱟᱭ, ᱪᱮᱫ ᱞᱮᱠᱟ ᱪᱚ᱾ ᱛᱮᱦᱮᱧ ᱫᱚ ᱥᱟᱨᱟᱫᱤᱱ ᱜᱮ᱾ ᱟᱨ ᱱᱚᱛᱮ ᱨᱮ ᱦᱮᱡ ᱠᱟᱛᱮ ᱤᱧ ᱞᱟᱭᱤᱵᱷ ᱮᱫ ᱛᱟᱵᱚᱱᱟ᱾ ᱚᱲᱟᱜ ᱨᱮᱢᱟ ᱟᱞᱮᱭᱟᱜ ᱡᱷᱚᱛᱚ ᱠᱷᱚᱱᱟᱜ ᱥᱚᱢᱚᱥᱥᱟ ᱠᱟᱱᱟ, ᱞᱟᱭᱤᱵᱷ ᱫᱚ ᱚᱲᱟᱜ ᱠᱚᱨᱮ ᱫᱚ ᱵᱟᱭ ᱪᱟᱜᱼᱟ᱾ 26 ᱛᱟᱹᱨᱤᱠᱷ ᱠᱟᱹᱢᱤ ᱦᱚᱨᱟ ᱥᱟᱵ ᱦᱩᱭᱩᱜ ᱠᱟᱱᱟ, 26 ᱛᱟᱹᱨᱤᱠᱷ᱾ ᱟᱪᱪᱷᱟ, ᱱᱤᱭᱟᱹ ᱤᱭᱟᱹ ᱨᱮᱭᱟᱜ ᱪᱮᱫ ᱠᱚ ᱞᱟᱹᱭᱟ, ᱱᱚᱣᱟ ᱵᱟᱹᱭᱥᱟᱹᱠᱷ ᱨᱮᱭᱟᱜ, ᱵᱟᱹᱭᱥᱟᱹᱠᱷ ᱨᱮᱭᱟᱜ, ᱢᱟᱱᱮ ᱵᱟᱹᱭᱥᱟᱹᱠᱷ ᱵᱚᱸᱜᱟ ᱨᱮᱭᱟᱜ 26 ᱛᱟᱹᱨᱤᱠᱷ ᱵᱟᱝᱟ? ᱟᱹᱰᱤ ᱵᱮᱥ᱾ ᱟᱨ ᱦᱳᱭ, ᱵᱟᱹᱭᱥᱟᱹᱠᱷ ᱨᱮᱭᱟᱜ ᱛᱚ, ᱚᱱᱛᱮ ᱛᱚ ᱞᱚᱜᱽᱱᱚ ᱢᱮᱱᱟᱜᱼᱟ᱾ ᱦᱮᱸ, 26 ᱨᱮᱭᱟᱜ ᱜᱮ᱾ ᱪᱤᱞᱤᱭᱟ ᱠᱚ ᱨᱟᱲ ᱨᱚᱲ ᱫᱟᱠᱚ, ᱥᱩᱠᱨᱤ ᱪᱮ ᱪᱤᱞᱤ ᱪᱚᱠᱚ ᱠᱷᱟᱲ ᱠᱷᱚᱲ ᱫᱟᱠᱚ ᱱᱚᱛᱮ ᱫᱚ᱾ ᱟᱥᱚᱞᱮ ᱥᱩᱠᱨᱤ ᱠᱚᱠᱚ ᱦᱤᱡᱩᱜ ᱜᱮᱭᱟ ᱠᱚ, ᱜᱟᱨᱟᱭ ᱰᱩᱯᱩᱭ ᱜᱟᱨᱟᱭ ᱰᱩᱯᱩᱭ ᱥᱩᱠᱨᱤ ᱠᱚ ᱦᱤᱡᱩᱜᱼᱟ᱾ ᱥᱟᱲ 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 ᱥᱟᱲ᱾ ᱛᱟᱨᱯᱚᱨ ᱱᱚᱜᱼᱚ ᱱᱚᱣᱟ ᱞᱟᱴᱟ ᱠᱚᱨᱮ ᱫᱚ ᱟᱹᱰᱤ ᱵᱟᱹᱲᱛᱤ ᱵᱚᱰᱟ ᱵᱤᱧ, ᱡᱟᱢᱲᱳ ᱵᱤᱧ ᱠᱚ ᱢᱮᱱᱟᱜ ᱠᱚᱣᱟ᱾ ᱢᱤᱫ ᱫᱷᱟᱣ ᱱᱚᱝᱠᱟ ᱜᱮ ᱞᱟᱭᱤᱵᱷ ᱨᱤᱧ ᱫᱩᱲᱩᱵ ᱠᱟᱱᱟ, ᱱᱚᱝᱠᱟ ᱱᱚᱝᱠᱟ ᱛᱮ ᱵᱚᱰᱟ ᱵᱤᱧᱮ ᱯᱟᱨᱚᱢ ᱟᱹᱫᱤᱧᱟ ᱟᱹᱰᱤ ᱥᱩᱨ ᱛᱮ᱾ ᱩᱱᱫᱚ ᱛᱟᱨᱟᱥᱤᱧᱚᱜ ᱠᱟᱱ ᱛᱟᱦᱮᱸᱫ, ᱨᱟᱵᱟᱝ ᱥᱚᱢᱚᱭ ᱫᱤᱱ, ᱨᱟᱵᱟᱝ ᱥᱚᱢᱚᱭ ᱫᱤᱱ ᱨᱮ, ᱢᱟᱱᱮ ᱨᱟᱵᱟᱝ ᱫᱤᱱ ᱨᱮᱭᱟᱜ ᱛᱟᱨᱟᱥᱤᱧ ᱨᱮ ᱱᱚᱝᱠᱟ ᱜᱤᱧ ᱫᱩᱲᱩᱵ ᱟᱠᱟᱱᱟ ᱦᱟᱱᱟ ᱦᱟᱱᱟ ᱫᱷᱟᱨᱮ ᱢᱟᱫ ᱞᱟᱴᱟ, ᱛᱤᱱ ᱠᱚᱨᱮ ᱪᱚᱭ ᱦᱮᱡ ᱟᱠᱟᱱᱟ, ᱢᱟᱨᱟᱝ ᱵᱚᱰᱟ ᱵᱤᱧ ᱠᱟᱱᱟᱭ᱾ ᱟᱫᱚ ᱱᱚᱣᱟ ᱠᱚᱨᱮ ᱫᱚ ᱵᱟᱹᱲᱛᱤ ᱢᱮᱱᱟᱜ ᱠᱚᱣᱟ, ᱡᱷᱚᱛᱚ ᱠᱷᱚᱱᱟᱜ ᱵᱟᱹᱲᱛᱤ ᱢᱮᱱᱟᱜ ᱠᱚᱣᱟ ᱵᱚᱰᱟ ᱵᱤᱧ ᱟᱨ ᱡᱟᱢᱲᱳ ᱵᱤᱧ᱾ ᱟᱨ ᱵᱚᱰᱟ ᱵᱤᱧ ᱟᱨ ᱡᱟᱢᱲᱳ ᱵᱤᱧ ᱫᱚ ᱩᱱᱠᱩ ᱫᱚ ᱟᱹᱰᱤ ᱵᱚᱫᱢᱟᱥ ᱜᱮᱭᱟ ᱠᱚ, ᱡᱟᱦᱟᱸ ᱴᱷᱮᱱᱮᱢ ᱨᱚᱲᱟ ᱮᱲᱟ ᱵᱟᱠᱚ ᱵᱟᱲᱟᱭᱟᱠᱚ, ᱢᱟᱱᱮ ᱟᱢ ᱛᱟᱞᱟ ᱛᱮᱦᱚᱸᱭ ᱦᱤᱡᱩᱜ ᱜᱮᱭᱟᱭ ᱱᱚᱝᱠᱟᱱ᱾ ᱢᱟᱱᱮ ᱱᱩᱠᱩ ᱵᱚᱰᱟ ᱵᱤᱧ ᱢᱟ ᱩᱱᱠᱩ ᱫᱚ ᱟᱨᱦᱚᱸ ᱠᱚ ᱠᱟᱬᱟ ᱧᱚᱜ ᱜᱮᱭᱟ ᱠᱚ, ᱟᱢ ᱚᱠᱟ ᱴᱷᱮᱱ ᱢᱮᱱᱟᱢᱟ ᱚᱱᱠᱟ ᱛᱮᱜᱮ ᱦᱤᱡᱩᱜᱼᱟᱭ᱾ ᱟᱨ ᱱᱚᱣᱟ ᱦᱚᱸᱜᱼᱚ ᱱᱚᱣᱟ ᱟᱞᱮᱭᱟᱜ ᱱᱚᱣᱟ ᱚᱲᱟᱜ ᱠᱷᱚᱱᱟᱜ ᱱᱚᱣᱟ ᱯᱟᱦᱴᱟ ᱨᱮᱫᱚ ᱵᱟᱹᱲᱛᱤ ᱩᱱᱠᱩ ᱜᱮ ᱢᱮᱱᱟᱜ ᱠᱚᱣᱟ, ᱵᱚᱰᱟ ᱵᱤᱧ ᱟᱨ ᱱᱩᱠᱩ ᱡᱮ ᱡᱟᱢᱲᱳ ᱵᱤᱧ᱾ ᱡᱟᱢᱲᱳ ᱢᱟ ᱞᱟᱦᱟ ᱯᱟᱹᱦᱤᱞ ᱯᱟᱹᱦᱤᱞ ᱦᱚᱲ ᱫᱚᱠᱚ ᱡᱚᱢ ᱠᱮᱠᱚ ᱛᱟᱦᱮᱸᱫ, ᱱᱮᱛᱟᱨ ᱢᱟ ᱵᱟᱝᱠᱚ ᱡᱚᱢᱮᱫ ᱠᱚᱣᱟ ᱠᱚ᱾ ᱢᱟᱲᱟᱝ ᱫᱚᱠᱚ ᱡᱚᱢ ᱠᱮᱠᱚ ᱛᱟᱦᱮᱸᱫ, ᱱᱮᱛᱟᱨ ᱟᱞᱮ ᱥᱮᱫ ᱡᱚᱢ ᱦᱚᱲ ᱜᱮ ᱵᱟᱹᱱᱩᱜ ᱠᱚᱣᱟ, ᱵᱟᱝᱠᱷᱟᱱ ᱫᱚ ᱡᱚᱢ ᱠᱚ ᱜᱮᱭᱟ ᱠᱚ᱾ ᱱᱮᱛᱟᱨ ᱫᱚ ᱵᱟᱹᱧ ᱧᱮᱞᱮᱫ ᱠᱚᱣᱟ, ᱵᱟᱝᱠᱷᱟᱱ ᱫᱚ ᱠᱚ ᱡᱚᱢ ᱠᱮᱠᱚᱣᱟ᱾ ᱟᱹᱰᱤ ᱡᱳᱨ ᱢᱮᱱᱟᱜ ᱠᱚᱣᱟ ᱠᱷᱟᱫᱽ ᱠᱷᱟᱫᱽ᱾ ᱱᱚᱜᱼᱚᱭ ᱱᱤᱛᱚᱜ ᱫᱚᱢ ᱵᱩᱡᱽ ᱫᱟᱲᱮᱭᱟᱠᱚᱣᱟ ᱡᱮ ᱦᱤᱡᱩᱜ ᱠᱟᱱᱟ ᱠᱚ᱾ ᱵᱚᱫᱤᱥᱚᱞ ᱦᱮᱢᱵᱨᱚᱢ, ᱡᱚᱦᱟᱨ ᱜᱮ ᱫᱟᱫᱟ ᱦᱤᱞᱤ᱾ ᱦᱮᱸ, ᱡᱚᱦᱟᱨ ᱜᱮ, ᱡᱚᱦᱟᱨ ᱜᱮ ᱵᱚᱫᱤᱥᱚᱞ ᱦᱮᱢᱵᱨᱚᱢ᱾ ᱟᱨ ᱟᱢᱟᱜ ᱞᱟᱭᱤᱵᱷ ᱨᱮᱦᱚᱸ ᱛᱮᱦᱮᱧ ᱮᱢ ᱦᱮᱡ ᱞᱮᱱᱟ ᱥᱮ ᱪᱤᱠᱟᱹ ᱞᱮᱱᱟ ᱦᱟᱸᱜ, ᱵᱟᱹᱧ ᱫᱷᱮᱭᱟᱱ ᱫᱟᱲᱮ ᱠᱟᱣᱫᱟ᱾ ᱫᱟᱠᱟ ᱠᱚ ᱡᱚᱢ ᱦᱩᱭ ᱱᱟ ᱥᱮ ᱵᱟᱝ? ᱦᱮᱸ, ᱫᱟᱠᱟ ᱠᱚᱫᱚᱧ ᱡᱚᱢ ᱠᱮᱫᱟ ᱦᱟᱸᱜ, ᱥᱟᱱᱛᱟᱞᱤ ᱨᱟᱦᱟ ᱯᱨᱚᱰᱟᱠᱥᱚᱱ, ᱫᱟᱠᱟ ᱠᱚᱫᱚ ᱡᱚᱢ ᱦᱩᱭᱱᱟ᱾ ᱟᱨ ᱵᱩᱫᱤᱥᱚᱞ ᱦᱮᱢᱵᱨᱚᱢ, ᱞᱟᱹᱭ ᱛᱟᱞᱟᱝ ᱢᱮ, ᱛᱮᱦᱮᱧᱮᱢ ᱞᱟᱭᱤᱵᱷ ᱞᱮᱫᱟ ᱥᱮ ᱵᱟᱝ ᱞᱟᱭᱤᱵᱷ ᱞᱮᱫᱟ? ᱤᱧ ᱠᱟᱹᱢᱤ ᱵᱮᱥᱛᱚ ᱨᱤᱧ ᱛᱟᱦᱮᱸ ᱠᱟᱱ ᱛᱟᱦᱮᱸᱫ ᱦᱟᱸᱜ, ᱢᱳᱵᱟᱭᱤᱞ ᱤᱭᱟᱹ ᱨᱮᱭᱟᱜ ᱦᱚᱸ ᱥᱚᱢᱚᱭ ᱵᱟᱹᱧ ᱧᱟᱢ ᱫᱟᱲᱮᱭᱟᱫᱟ ᱴᱷᱤᱠ ᱥᱟᱺᱦᱤᱡ᱾ ᱟᱨ ᱱᱤᱭᱟᱹ ᱥᱚᱢᱚᱭ ᱮᱛᱚ ᱢᱟᱱᱮ ᱵᱟᱫᱟᱢ ᱠᱚᱨᱮ ᱫᱟᱜ ᱯᱟᱣ ᱠᱚᱨᱮᱱᱟᱜ ᱮᱛᱚ ᱴᱟᱭᱤᱢ, ᱛᱟᱨᱯᱚᱨ ᱫᱟᱜ ᱫᱚᱢᱮ ᱴᱟᱱ ᱟᱠᱟᱱᱟ᱾ ᱦᱮᱸ ᱫᱟᱫᱟ, ᱟᱪᱪᱷᱟ᱾ ᱟᱨ ᱪᱮᱫ ᱞᱮᱠᱟ ᱢᱮᱱᱟᱜ ᱯᱮᱭᱟ ᱵᱩᱫᱤᱥᱚᱞ ᱦᱮᱢᱵᱨᱚᱢ, ᱞᱟᱹᱭ ᱢᱮ ᱦᱟᱸᱜ, ᱚᱲᱟᱜ ᱠᱚᱨᱮ, ᱯᱷᱮᱢᱮᱞᱤ ᱠᱚᱨᱮ ᱪᱮᱫ ᱞᱮᱠᱟ, ᱱᱟᱯᱟᱭ ᱵᱟᱲᱟ ᱥᱮ ᱪᱮᱫ ᱞᱮᱠᱟ ᱢᱮᱱᱟᱜ ᱯᱮᱭᱟ? ᱴᱷᱤᱠ ᱜᱮᱭᱟ ᱛᱟᱦᱚᱞᱮ, ᱟᱪᱪᱷᱟ, ᱴᱷᱤᱠ ᱜᱮᱭᱟ, ᱥᱟᱱᱛᱟᱞᱤ ᱨᱟᱦᱟ ᱯᱨᱚᱰᱟᱠᱥᱚᱱ, ᱴᱷᱤᱠ ᱜᱮᱭᱟ, ᱯᱷᱤᱨ ᱦᱟᱸᱜ ᱨᱚᱯᱚᱲᱟᱞᱟᱝ᱾ ᱴᱷᱤᱠ ᱜᱮᱭᱟ᱾ ᱟᱨ ᱪᱮᱫ ᱠᱚ ᱥᱤᱛᱩᱝ ᱪᱮᱫ ᱞᱮᱠᱟ ᱵᱩᱡᱷᱟᱹᱜ ᱠᱟᱱᱟ ᱵᱩᱫᱤᱥᱚᱞ ᱦᱮᱢᱵᱨᱚᱢ, ᱞᱟᱹᱭ ᱛᱟᱞᱟᱝ ᱢᱮ᱾ ᱯᱚᱨᱮ ᱞᱟᱝ ᱨᱚᱯᱚᱲᱟ, ᱦᱮᱸ, ᱯᱚᱨᱮ ᱞᱟᱝ ᱨᱚᱯᱚᱲᱟ ᱦᱟᱸᱜ᱾ ᱴᱷᱤᱠ, ᱴᱷᱤᱠ᱾ ᱟᱨ ᱟᱯᱮ ᱫᱤᱥᱚᱢ ᱥᱮᱫ ᱥᱤᱛᱩᱝ ᱪᱮᱫ ᱞᱮᱠᱟ ᱵᱩᱡᱷᱟᱹᱜ ᱠᱟᱱᱟ ᱯᱷᱳᱱ ᱛᱮ? ᱟᱪᱪᱷᱟ, ᱴᱷᱤᱠ ᱜᱮᱭᱟ ᱦᱟᱸᱜ, ᱯᱚᱨᱮ ᱞᱟᱝ ᱨᱚᱯᱚᱲᱟ, ᱯᱷᱳᱱ ᱛᱮᱜᱮ ᱞᱟᱝ ᱨᱚᱯᱚᱲᱟ ᱦᱟᱸᱜ᱾ ᱵᱩᱫᱤᱥᱚᱞ ᱦᱮᱢᱵᱨᱚᱢ, ᱞᱟᱹᱭ ᱢᱮ, ᱟᱯᱮ ᱫᱤᱥᱚᱢ ᱥᱤᱛᱩᱝ ᱨᱮᱭᱟᱜ ᱪᱮᱫ ᱞᱮᱠᱟ ᱵᱩᱡᱷᱟᱹᱜ ᱠᱟᱱᱟ? ᱟᱞᱮ ᱥᱮᱫ ᱢᱟ ᱛᱮᱦᱮᱧᱟᱜ ᱫᱤᱱ ᱫᱚ ᱥᱤᱛᱩᱝ ᱫᱚ ᱵᱟᱭ ᱥᱤᱛᱩᱝ ᱠᱟᱫᱟ, ᱢᱟᱱᱮ ᱪᱮᱫ ᱠᱚ ᱞᱟᱹᱭᱟ, ᱠᱩᱲᱦᱟᱹ ᱠᱩᱲᱦᱟᱹ ᱵᱩᱡᱷᱟᱹᱜ ᱠᱟᱱᱟ ᱟᱨ ᱢᱮᱜᱽᱞᱟ ᱢᱮᱜᱽᱞᱟ ᱚᱭᱮᱫᱟᱨ ᱢᱮᱱᱟᱜᱼᱟ᱾ ᱢᱟᱱᱮ ᱴᱷᱤᱠ ᱪᱮᱫ ᱞᱮᱠᱟ ᱠᱚ ᱢᱮᱛᱟᱜᱼᱟ, ᱥᱟᱨᱟᱫᱤᱱ ᱢᱟᱱᱮ ᱪᱮᱫ ᱞᱮᱠᱟ ᱪᱚ ᱵᱩᱡᱷᱟᱹᱜ ᱠᱟᱱᱟ, ᱢᱟᱱᱮ ᱪᱮᱫ ᱠᱚ ᱞᱟᱹᱭᱟ, ᱥᱤᱛᱩᱝ ᱨᱮᱱᱟᱜ ᱛᱟᱨᱟᱥ ᱡᱟᱦᱟᱸ ᱦᱚᱲᱢᱚ ᱨᱮ ᱢᱤᱫᱴᱟᱝ ᱮᱞᱟᱝ ᱮᱞᱟᱝ ᱧᱚᱜ ᱵᱩᱡᱷᱟᱹᱜ ᱠᱟᱱᱟ᱾ ᱟᱹᱰᱤ ᱥᱤᱛᱩᱝ ᱫᱟᱫᱟ᱾ ᱟᱪᱪᱷᱟ, ᱟᱞᱮ ᱥᱮᱫ ᱢᱟ ᱱᱟᱥᱮ ᱱᱟᱥᱮ ᱪᱮᱫ ᱞᱮᱠᱟ ᱠᱟᱫᱟ, ᱦᱚᱸᱜᱼᱚ ᱱᱚᱝᱠᱟ ᱚᱭᱮᱫᱟᱨ ᱠᱟᱫᱟᱭ, ᱦᱚᱸᱜᱼᱚ ᱱᱚᱝᱠᱟᱱ ᱚᱭᱮᱫᱟᱨ ᱠᱟᱫᱟᱭ᱾ ᱥᱤᱛᱩᱝ ᱛᱮᱦᱚᱸ ᱞᱟᱹᱭ ᱵᱟᱭ ᱜᱟᱱᱚᱜᱼᱟ, ᱟᱨ ᱨᱤᱢᱤᱞ ᱨᱤᱢᱤᱞ ᱢᱮᱱᱟᱜᱼᱟ ᱦᱟᱸᱜ, ᱢᱟᱱᱮ ᱯᱷᱟᱨᱪᱟ ᱥᱤᱛᱩᱝ ᱫᱚ ᱦᱟᱸᱜ ᱵᱟᱹᱱᱩᱜᱼᱟ, ᱠᱩᱲᱦᱟᱹ ᱠᱩᱲᱦᱟᱹ ᱥᱤᱛᱩᱝ ᱨᱮᱱᱟᱜ ᱮᱞᱟᱝ ᱫᱚ ᱦᱟᱸᱜ ᱵᱩᱡᱷᱟᱹᱜ ᱠᱟᱱᱟ᱾ ᱢᱟᱱᱮ ᱚᱱᱟ ᱢᱟᱴᱷ ᱵᱟᱹᱫᱽ ᱵᱟᱹᱭᱦᱟᱹᱲ ᱠᱚᱨᱮ ᱡᱩᱫᱤᱢ ᱛᱟᱦᱮᱱᱟ ᱥᱮ, ᱮᱞᱟᱝ ᱮᱞᱟᱝ ᱫᱚ ᱵᱩᱡᱷᱟᱹᱜ ᱠᱟᱱᱟ, ᱢᱟᱱᱮ ᱥᱤᱛᱩᱝ ᱴᱟᱜ ᱫᱚ ᱵᱟᱹᱱᱩᱜᱼᱟ᱾ ᱪᱮᱫ ᱠᱚ ᱞᱟᱹᱭᱟ, ᱜᱷᱩᱢᱥᱟᱹᱱᱤ ᱢᱮᱥᱟ ᱠᱟᱛᱮᱫ ᱯᱟᱞᱮ ᱵᱟᱨᱥᱤᱧ ᱯᱮ ᱢᱟᱦᱟ ᱛᱟᱭᱱᱚᱢ ᱫᱚᱭ ᱫᱟᱜ ᱫᱟᱲᱮᱭᱟᱜᱼᱟᱭ᱾ ᱱᱚᱝᱠᱟ ᱜᱮ ᱦᱟᱸᱜ ᱵᱩᱡᱷᱟᱹᱜ ᱠᱟᱱᱟ᱾ ᱞᱟᱭᱤᱠ ᱠᱮᱫᱟ ᱫᱟᱫᱟ᱾ ᱟᱪᱪᱷᱟ, ᱟᱹᱰᱤ ᱵᱮᱥ ᱦᱟᱸᱜ, ᱞᱟᱭᱤᱠ ᱞᱟᱹᱜᱤᱫ ᱛᱮ ᱟᱭᱢᱟ ᱟᱭᱢᱟ ᱥᱟᱨᱦᱟᱣ ᱵᱩᱫᱤᱥᱚᱞ ᱦᱮᱢᱵᱨᱚᱢ᱾ ᱟᱨ ᱡᱚᱢ ᱵᱟᱲᱟ ᱠᱚᱫᱚ ᱦᱩᱭᱱᱟ ᱥᱮ ᱵᱟᱝ? ᱤᱧ ᱢᱟ ᱡᱚᱢ ᱵᱟᱲᱟ ᱠᱟᱛᱮᱫ ᱜᱮ ᱦᱟᱸᱜ ᱢᱤᱫ ᱜᱷᱟᱹᱲᱤᱧ ᱜᱤᱛᱤᱡ ᱞᱮᱱ ᱛᱟᱦᱮᱱ, ᱜᱤᱛᱤᱡ ᱯᱩᱨᱟᱹᱧ ᱡᱟᱹᱯᱤᱫ᱾ ᱟᱫᱚ ᱠᱚᱴᱟ ᱫᱤᱱ ᱞᱟᱦᱟᱨᱮ ᱞᱟᱭᱤᱵᱷ ᱤᱧ ᱦᱤᱡᱩᱜᱼᱟ ᱢᱮᱱᱛᱮ, ᱫᱟᱠᱟ ᱡᱚᱢ ᱦᱩᱭᱱᱟ ᱫᱟᱫᱟ? ᱦᱮᱸ, ᱫᱟᱠᱟ ᱠᱚᱫᱚ ᱡᱚᱢ ᱦᱩᱭ ᱟᱠᱟᱱᱟ᱾ ᱟᱨ ᱟᱯᱮ ᱜᱮ ᱦᱟᱸᱜ ᱡᱚᱢ ᱠᱚᱫᱚ ᱦᱩᱭ ᱠᱮᱫᱟ ᱯᱮ ᱥᱮ ᱵᱟᱝ? ᱤᱧ ᱫᱚ ᱫᱟᱠᱟ ᱠᱚ ᱡᱚᱢ ᱵᱟᱲᱟ ᱠᱚᱫᱚ ᱦᱩᱭᱱᱟ ᱦᱟᱸᱜ, ᱛᱩᱯᱩ ᱯᱷᱟᱨᱪᱟ, ᱩᱢ ᱯᱷᱟᱨᱪᱟ ᱠᱟᱛᱮᱫ ᱫᱟᱠᱟ ᱠᱚᱜᱮ ᱡᱚᱢ ᱵᱟᱲᱟ ᱠᱟᱛᱮᱫ ᱠᱟᱹᱴᱤᱡ ᱱᱟᱥᱮᱱᱟᱜ ᱤᱧ ᱜᱤᱛᱤᱡ ᱞᱮᱱᱟ᱾ ᱟᱫᱚ ᱛᱤᱠᱤᱱ ᱵᱮᱲᱟ ᱫᱚ ᱦᱟᱸᱜ ᱱᱤᱝᱠᱟᱹ ᱜᱮ, ᱟᱫᱚ 2 ᱵᱟᱡᱟᱜ ᱠᱟᱱᱟ, ᱟᱨᱦᱚᱸ ᱦᱟᱸᱜ ᱢᱮᱨᱚᱢ ᱜᱩᱯᱤ ᱪᱟᱞᱟᱣ ᱦᱩᱭᱩᱜ ᱛᱤᱧᱟᱹ᱾ ᱤᱧ ᱢᱟ ᱢᱮᱨᱚᱢ ᱜᱩᱯᱤ ᱜᱮ ᱦᱟᱸᱜ ᱵᱟᱹᱲᱛᱤ ᱠᱟᱹᱢᱤ ᱛᱤᱧ᱾ ᱟᱨ ᱩᱱᱠᱩ ᱦᱚᱸ ᱵᱟᱢ ᱜᱩᱯᱤᱭᱟᱠᱚ ᱠᱷᱟᱱ ᱫᱚ ᱦᱟᱸᱜ ᱡᱚᱢᱟᱠᱚ ᱪᱮᱫ? ᱚᱱᱟᱜᱮ ᱥᱚᱢᱚᱥᱥᱟ᱾ ᱱᱤᱭᱟᱹ ᱥᱚᱢᱚᱭ ᱫᱚ ᱦᱟᱸᱜ ᱩᱱᱠᱩ ᱪᱮᱛᱟᱱ ᱨᱮᱜᱮ ᱵᱟᱹᱲᱛᱤ ᱥᱚᱢᱚᱭ ᱠᱚ ᱮᱢ ᱦᱩᱭᱩᱜ ᱠᱟᱱᱟ᱾ ᱟᱞᱮ ᱦᱚᱸ ᱫᱟᱠᱟ ᱡᱚᱢ ᱦᱩᱭᱱᱟ ᱫᱟᱫᱟ᱾ ᱟᱪᱪᱷᱟ, ᱟᱹᱰᱤ ᱵᱮᱥ ᱦᱟᱸᱜ᱾ ᱦᱮᱸ, ᱡᱚᱢ ᱫᱚ ᱴᱟᱭᱤᱢ ᱨᱮᱜᱮ ᱡᱚᱢ ᱫᱚᱨᱠᱟᱨ ᱢᱮᱱᱟᱜᱼᱟ ᱱᱤᱦᱟᱹᱛᱤ ᱜᱮ᱾ ᱟᱨ ᱡᱚᱢ ᱡᱤᱱᱤᱥ ᱫᱚ ᱴᱟᱭᱤᱢ ᱠᱚᱨᱮ ᱜᱮ ᱡᱚᱢ ᱫᱚᱨᱠᱟᱨ, ᱠᱟᱹᱢᱤ ᱛᱟᱭᱱᱚᱢ ᱪᱩᱱᱤᱡ ᱡᱚᱢ ᱫᱚ ᱱᱤᱦᱟᱹᱛᱤ ᱜᱮ ᱫᱚᱨᱠᱟᱨ ᱠᱟᱱᱟ ᱴᱟᱭᱤᱢ ᱨᱮᱜᱮ᱾ ᱪᱮᱫᱟᱜ ᱥᱮ ᱱᱚᱣᱟ ᱦᱚᱸ ᱢᱤᱫᱴᱟᱝ ᱟᱵᱚᱱᱟᱜ ᱦᱚᱲᱢᱚ ᱦᱚᱸ ᱢᱤᱫᱴᱟᱝ ᱤᱧᱡᱤᱱ ᱠᱟᱱᱟ᱾ ᱱᱚᱣᱟ ᱦᱚᱸ ᱡᱩᱫᱤ ᱴᱟᱭᱤᱢ ᱴᱮᱵᱤᱞ ᱨᱮ ᱡᱩᱫᱤ ᱵᱟᱭ ᱧᱟᱢᱟᱭ ᱥᱮ, ᱱᱚᱣᱟ ᱦᱚᱸ ᱢᱤᱫ ᱥᱚᱢᱚᱭ ᱪᱮᱫ ᱠᱚ ᱞᱟᱹᱭᱟ, ᱵᱟᱹᱲᱤᱡᱚᱜᱼᱟ᱾ ᱡᱩᱫᱤ ᱡᱚᱢ ᱴᱟᱭᱤᱢ ᱨᱮ ᱵᱟᱢ ᱡᱚᱢᱟ, ᱱᱚᱣᱟ ᱦᱚᱸ ᱢᱤᱫᱴᱟᱝ ᱤᱧᱡᱤᱱ ᱠᱟᱱᱟ, ᱢᱤᱫᱴᱟᱝ ᱴᱟᱭᱤᱢ ᱨᱮ ᱱᱤᱦᱟᱹᱛ ᱡᱟᱦᱟᱸ ᱛᱤᱱᱟᱹᱜ ᱠᱟᱹᱢᱤ ᱛᱟᱦᱮᱸ ᱜᱚᱫᱚᱜ ᱨᱮᱦᱚᱸ, ᱡᱚᱢ ᱧᱩ ᱠᱚᱫᱚ ᱴᱟᱭᱤᱢ ᱨᱮ ᱫᱚᱨᱠᱟᱨ ᱱᱤᱦᱟᱹᱛᱤ ᱢᱮᱱᱟᱜᱼᱟ᱾ ᱴᱟᱭᱤᱢ ᱨᱮ ᱵᱟᱝ ᱡᱚᱢ ᱧᱩ ᱞᱮᱠᱷᱟᱱ ᱱᱚᱣᱟ ᱦᱚᱲᱢᱚ ᱦᱚᱸ ᱵᱟᱹᱲᱤᱡᱚᱜᱼᱟ ᱵᱟᱹᱭ ᱵᱟᱹᱭ ᱛᱮ, ᱵᱟᱹᱭ ᱵᱟᱹᱭ ᱛᱮ ᱦᱟᱸᱜ, ᱪᱮᱫ ᱠᱚ ᱞᱟᱹᱭᱟ ᱠᱚ, ᱟᱡᱟᱨ ᱠᱚᱨᱮ ᱦᱚᱸ ᱦᱩᱭ ᱫᱟᱲᱮᱭᱟᱜᱼᱟ᱾ ᱦᱤᱞᱤ ᱫᱚ ᱚᱠᱟᱨᱮ ᱫᱟᱫᱟ? ᱦᱤᱞᱤ ᱫᱚ ᱦᱟᱸᱜ ᱚᱲᱟᱜ ᱨᱮ ᱢᱮᱱᱟᱭ ᱛᱟᱵᱚᱱᱟ᱾ ᱟᱨ ᱟᱞᱮ ᱚᱲᱟᱜ ᱨᱮᱢᱟ ᱡᱷᱚᱛᱚ ᱠᱷᱚᱱᱟᱜ ᱢᱤᱫᱴᱟᱝ ᱥᱚᱢᱚᱥᱥᱟ ᱠᱟᱱᱟ ᱪᱮᱫ, ᱱᱚᱝᱠᱟ ᱞᱟᱭᱤᱵᱷ ᱵᱟᱭ ᱪᱟᱞᱟᱜᱼᱟᱭ, ᱢᱟᱱᱮ ᱚᱸᱰᱮ ᱫᱚ ᱱᱮᱴᱣᱟᱨᱠ ᱠᱚᱴᱷᱤᱱ ᱯᱨᱚᱵᱞᱮᱢ ᱜᱮᱭᱟ, ᱢᱟᱱᱮ ᱠᱳᱱᱳ ᱢᱚᱛᱮ ᱵᱟᱝ ᱪᱟᱞᱟᱣ, ᱱᱮᱴ ᱜᱮ ᱵᱟᱭ ᱧᱟᱢᱟᱭ, ᱴᱟᱣᱟᱨ ᱨᱮᱱᱟᱜ ᱠᱟᱱᱮᱠᱥᱮᱱ ᱜᱮ ᱵᱟᱝ ᱦᱩᱭᱩᱜᱼᱟ᱾ ᱚᱱᱟ ᱦᱚᱛᱮᱡ ᱛᱮ ᱵᱟᱹᱲᱛᱤ ᱞᱟᱭᱤᱵᱷ ᱠᱚᱨᱮ ᱢᱟ ᱤᱧ ᱮᱠᱞᱟ ᱠᱟᱛᱮᱫ ᱜᱤᱧ ᱛᱟᱦᱮᱸ ᱵᱟᱲᱟᱜᱼᱟ᱾ ᱦᱚᱸᱜᱼᱚ ᱱᱚᱝᱠᱟ, ᱟᱫᱚ ᱦᱚᱸᱜᱼᱚ ᱱᱚᱝᱠᱟᱱ ᱴᱟᱭᱤᱢ ᱨᱮᱫᱚ ᱚᱲᱟᱜ ᱠᱚᱨᱮᱱᱟᱜ ᱠᱚ ᱠᱟᱹᱢᱤ ᱵᱟᱲᱟᱭᱟᱠᱚ᱾ ᱟᱨ ᱚᱲᱟᱜ ᱨᱮᱠᱷᱟᱱ ᱫᱚ ᱛᱟᱦᱚᱞᱮ ᱢᱤᱫ ᱵᱟᱨ ᱜᱷᱚᱱᱴᱟ ᱥᱟᱶ ᱨᱮ ᱛᱟᱦᱮᱸ ᱠᱟᱛᱮᱫ ᱞᱟᱭᱤᱵᱷ ᱥᱟᱶ ᱥᱟᱶ ᱞᱤᱧ ᱛᱟᱦᱮᱸ ᱞᱮᱱᱠᱷᱟᱱ ᱛᱟᱦᱚᱞᱮ ᱟᱹᱰᱤ ᱵᱮᱥ ᱠᱚᱜᱼᱟ᱾ ᱟᱫᱚ ᱦᱚᱸᱜᱼᱚ ᱱᱚᱝᱠᱟᱱ ᱠᱮᱥ ᱠᱟᱱᱟ᱾ ᱟᱞᱮ ᱡᱟᱦᱟᱸ ᱴᱷᱮᱱ ᱚᱲᱟᱜ ᱠᱟᱱ ᱛᱟᱞᱮᱭᱟ ᱚᱸᱰᱮ ᱫᱚ ᱵᱟᱝ ᱮ ᱥᱟᱯᱟᱭ᱾ ᱚᱱᱮ ᱤᱧ ᱡᱟᱦᱟᱸ ᱠᱷᱚᱱ ᱡᱟᱦᱟᱸᱭᱟᱜ ᱞᱟᱭᱤᱵᱷ ᱨᱮᱜᱮᱧ ᱡᱚᱭᱮᱱᱟ, ᱦᱚᱸᱜᱼᱚ ᱱᱚᱝᱠᱟ ᱵᱟᱭᱨᱮ ᱨᱮ ᱱᱚᱛᱮ ᱨᱮ ᱦᱮᱡ ᱠᱟᱛᱮ ᱛᱟᱦᱮᱸ ᱦᱩᱭᱩᱜ ᱛᱤᱧᱟᱹ᱾ ᱟᱨ ᱟᱹᱭᱩᱵ ᱵᱮᱲᱟ ᱡᱩᱫᱤ ᱡᱚᱭᱮᱱ ᱦᱩᱭᱩᱜ ᱠᱷᱟᱱ ᱫᱚ ᱛᱟᱦᱚᱞᱮ ᱦᱟᱱᱮ ᱦᱟᱱᱛᱮ ᱟᱞᱮᱭᱟᱜ ᱰᱟᱦᱟᱨ, ᱦᱟᱱᱮ ᱦᱟᱱᱛᱮ ᱢᱤᱫᱴᱟᱝ, ᱪᱮᱫ ᱠᱚ ᱞᱟᱹᱭᱟ ᱠᱚ, ᱚᱱᱛᱮ ᱢᱟᱨᱠᱮᱴ ᱥᱮᱫ ᱰᱟᱦᱟᱨ ᱪᱟᱞᱟᱣ ᱠᱟᱱᱟ, ᱯᱤᱪ ᱨᱟᱥᱛᱟ ᱢᱮᱱᱟᱜᱼᱟ, ᱦᱟᱱᱛᱮ ᱨᱮ ᱢᱤᱫᱴᱟᱝ ᱯᱳᱞᱳ ᱢᱮᱱᱟᱜᱼᱟ, ᱯᱳᱞᱳ ᱨᱮ ᱫᱩᱲᱩᱵ ᱠᱟᱛᱮ ᱦᱟᱸᱜ 8ᱴᱟ, 9ᱴᱟ, 10ᱴᱟ ᱚᱱᱠᱟ ᱚᱱᱛᱮ ᱨᱮᱜᱮ ᱛᱟᱦᱮᱸ ᱠᱟᱛᱮ ᱛᱟᱦᱚᱞᱮ ᱡᱟᱦᱟᱸᱭᱟᱜ ᱞᱟᱭᱤᱵᱷ ᱨᱮᱧ ᱡᱚᱭᱮᱱ ᱫᱟᱲᱮᱭᱟᱜᱼᱟ᱾ ᱱᱚᱜᱼᱚ ᱱᱚᱝᱠᱟᱱ ᱟᱞᱮ ᱱᱚᱛᱮ ᱫᱚ ᱴᱷᱤᱠ ᱜᱮᱭᱟ, ᱱᱚᱛᱮ ᱫᱚ ᱦᱟᱸᱜ ᱵᱟᱹᱭᱦᱟᱹᱲ ᱠᱟᱱᱟ, ᱵᱟᱲᱜᱮ ᱞᱟᱛᱟᱨ ᱠᱟᱱᱟ ᱦᱚᱸᱜᱼᱚᱭ ᱱᱚᱛᱮ ᱫᱚ᱾ ᱱᱚᱛᱮ ᱠᱷᱚᱱᱟᱜ ᱫᱚ ᱦᱟᱸᱜ ᱚᱱᱛᱮ ᱫᱚ ᱟᱫᱚ ᱵᱟᱲᱜᱮ ᱞᱟᱛᱟᱨ ᱜᱮ ᱥᱟᱯᱷᱟ, ᱱᱚᱰᱮ ᱠᱷᱚᱱᱟᱜ ᱵᱟᱭ ᱥᱟᱯᱷᱟᱭ᱾ ᱠᱳᱱᱳ ᱠᱳᱱᱳ ᱫᱤᱱᱮ ᱥᱟᱯᱷᱟᱭ, ᱚᱲᱟᱜ ᱨᱮᱢᱟ ᱮᱠᱟᱞ ᱜᱮ ᱵᱟᱭ ᱥᱟᱯᱷᱟᱭ᱾ ᱚᱱᱟ ᱡᱷᱚᱛᱚ ᱠᱷᱚᱱᱟᱜ ᱤᱧᱟᱹᱜ ᱫᱚ ᱟᱹᱰᱤ ᱯᱨᱚᱵᱞᱮᱢ᱾ ᱡᱩᱫᱤ ᱱᱮᱴ ᱵᱷᱟᱜᱮ ᱧᱚᱜ ᱮ ᱧᱟᱢ ᱠᱮᱭᱟ, ᱱᱮᱴ ᱨᱮᱱᱟᱜ ᱯᱨᱚᱵᱞᱮᱢ ᱡᱩᱫᱤ ᱵᱟᱝ ᱛᱟᱦᱮᱸ ᱠᱚᱜᱼᱟ ᱥᱮ, ᱱᱟᱭᱤᱴ ᱨᱮᱦᱚᱸ ᱞᱟᱭᱤᱵᱷ ᱠᱚ ᱠᱚᱨᱟᱣ ᱦᱩᱭ ᱠᱚᱜᱼᱟ᱾ ᱟᱫᱚ ᱤᱧ ᱫᱚ ᱡᱟ ᱦᱩᱭᱱᱟ, ᱥᱤᱧ ᱵᱮᱲᱟ ᱨᱮᱜᱮ ᱦᱟᱸᱜ ᱞᱟᱭᱤᱵᱷ ᱫᱚᱧ ᱠᱚᱨᱟᱣ ᱫᱟᱲᱮᱭᱟᱜᱼᱟ, ᱧᱤᱫᱟᱹ ᱫᱚ ᱚᱦᱚ ᱠᱤᱭᱟᱹᱧ᱾ ᱱᱚᱜᱼᱚ ᱱᱚᱝᱠᱟᱱ᱾ ᱫᱟᱫᱟ, ᱟᱢᱟᱜ ᱱᱚᱢᱵᱚᱨ ᱫᱟᱫᱟ? ᱟᱪᱪᱷᱟ, ᱤᱧᱟᱹᱜ ᱱᱚᱢᱵᱚᱨ ᱫᱚ ᱦᱟᱸᱜ ᱪᱮᱫ ᱞᱮᱠᱟ ᱛᱮᱞᱟᱝ ᱮᱯᱮᱢ ᱪᱟᱯᱟᱞᱟ? ᱟᱪᱪᱷᱟ, ᱤᱧ ᱞᱟᱭᱤᱵᱷ ᱱᱚᱢᱵᱚᱨ ᱫᱚ ᱦᱟᱸᱜ ᱮᱥ ᱴᱤ ᱫᱟᱫᱟ ᱴᱷᱮᱱ, ᱟᱨ ᱮᱥ ᱴᱤ ᱫᱟᱫᱟ ᱴᱷᱮᱱ ᱦᱚᱸ ᱱᱟᱢᱵᱟᱨ ᱛᱟᱦᱮᱸ ᱠᱟᱱᱟ, ᱤᱧᱟᱹᱜ ᱱᱟᱢᱵᱟᱨ ᱫᱚ ᱦᱟᱸᱜ᱾ ᱟᱨ ᱵᱟᱝᱠᱷᱟᱱ ᱫᱚ ᱩᱱᱤᱭᱟᱜ ᱱᱟᱢᱵᱟᱨ ᱟᱢᱮᱢ ᱵᱟᱲᱟᱭᱟ ᱥᱮ ᱵᱟᱢ ᱵᱟᱲᱟᱭᱟ ᱦᱟᱸᱜ? ᱱᱟᱢᱵᱟᱨ ᱫᱚ ᱦᱟᱸᱜ ᱞᱟᱭᱤᱵᱷ ᱨᱮ ᱪᱮᱫ ᱞᱮᱠᱟ ᱞᱟᱝ ᱮᱯᱮᱢ ᱪᱟᱯᱟᱞᱟ? ᱤᱡᱮ ᱴᱷᱮᱱ ᱦᱚᱸ, ᱟᱠᱟᱥ ᱯᱟᱜᱚᱞ ᱵᱞᱚᱜ ᱴᱷᱮᱱ ᱦᱚᱸ ᱢᱮᱱᱟᱜᱼᱟ ᱤᱧᱟᱹᱜ ᱱᱟᱢᱵᱚᱨ᱾ ᱟᱨ ᱛᱮᱛᱟᱝ ᱥᱨᱟᱞᱤ ᱴᱷᱮᱱ ᱦᱚᱸ ᱢᱮᱱᱟᱜᱼᱟ᱾ ᱟᱨ ᱟᱫᱚ ᱦᱟᱸᱜ ᱵᱟᱹᱱᱩᱜᱼᱟ, ᱱᱤᱭᱟᱹ ᱩᱱᱠᱩ ᱠᱚᱴᱷᱮᱱ ᱜᱮ ᱢᱮᱱᱟᱜᱼᱟ᱾ ᱮᱥ ᱴᱤ ᱚᱯᱷᱤᱥᱤᱭᱟᱞ ᱢᱚᱥᱛᱤ ᱫᱟᱫᱟ ᱛᱟᱹᱠᱤᱱ ᱴᱷᱮᱱ ᱢᱮᱱᱟᱜᱼᱟ᱾ ᱟᱨ ᱟᱠᱟᱥ ᱯᱟᱜᱽᱞᱟ ᱵᱞᱚᱜ, ᱡᱟᱦᱟᱸ ᱟᱠᱟᱥ ᱯᱟᱜᱚᱞ ᱵᱞᱚᱜ ᱠᱟᱱᱟᱭ, ᱩᱱᱤ ᱴᱷᱮᱱ ᱢᱮᱱᱟᱜᱼᱟ᱾ ᱟᱨ ᱛᱮᱛᱟᱝ ᱥᱨᱟᱞᱤ ᱴᱷᱮᱱ ᱦᱟᱸᱜ ᱢᱮᱱᱟᱜᱼᱟ᱾ ᱟᱫᱚ ᱱᱚᱰᱮ ᱫᱚ ᱦᱟᱸᱜ ᱪᱮᱫᱠᱟ ᱠᱟᱛᱮ ᱮᱯᱮᱢ ᱪᱟᱯᱟᱞ ᱦᱩᱭᱩᱜᱼᱟ, ᱚᱱᱟᱜᱮ ᱦᱟᱸᱜ ᱵᱟᱹᱧ ᱵᱟᱲᱟᱭ ᱫᱟᱲᱮᱭᱟᱜ ᱠᱟᱱᱟ᱾ ᱪᱮᱱᱮᱞ ᱨᱮᱱᱟᱜ ᱰᱤᱥᱠᱨᱤᱯᱥᱚᱱ ᱨᱮ ᱠᱤᱪᱷᱩ ᱫᱤᱱᱤᱧ ᱫᱚᱦᱚ ᱞᱮᱫ ᱛᱟᱦᱮᱸᱫ ᱱᱟᱢᱵᱟᱨ, ᱢᱟᱥ ᱫᱩᱭᱮᱠ ᱞᱮᱠᱟᱧ ᱫᱚᱦᱚ ᱞᱮᱫ ᱛᱟᱦᱮᱸᱫ᱾ ᱟᱫᱚ ᱚᱸᱰᱮ ᱠᱷᱚᱱᱟᱜ ᱫᱚ ᱢᱤᱫᱴᱟᱝ ᱥᱚᱢᱚᱥᱥᱟ ᱞᱟᱹᱭ ᱵᱟᱲᱟ ᱠᱮᱫᱟ ᱠᱚ ᱡᱮ ᱪᱮᱱᱮᱞ ᱦᱮᱠ ᱨᱮᱭᱟᱜ ᱢᱤᱫᱴᱟᱝ ᱥᱚᱢᱵᱷᱟᱵᱚᱱᱟ ᱵᱟᱹᱲᱛᱤ ᱛᱟᱦᱮᱱᱟ, ᱚᱱᱟ ᱦᱚᱛᱮᱡ ᱛᱮ ᱟᱫᱚ ᱚᱸᱰᱮ ᱠᱷᱚᱱᱟᱜ ᱫᱚᱧ ᱥᱟᱦᱟ ᱠᱮᱫᱟ ᱦᱟᱸᱜ᱾ ᱟᱫᱚ ᱠᱚ ᱞᱟᱹᱭᱫᱟ ᱵᱟᱹᱲᱛᱤ ᱦᱟᱸᱜ ᱚᱸᱰᱮ ᱫᱚᱦᱚ ᱞᱮᱠᱷᱟᱱ, ᱱᱟᱢᱵᱟᱨ ᱠᱚ ᱫᱚᱦᱚ ᱞᱮᱠᱷᱟᱱ, ᱵᱟᱠᱷᱟᱱ ᱫᱚ ᱚᱸᱰᱮ ᱜᱤᱧ ᱫᱚᱦᱚ ᱞᱮᱫ ᱛᱟᱦᱮᱸᱫ᱾ ᱟᱫᱚ ᱚᱱᱟ ᱦᱚᱛᱮᱡ ᱛᱮ ᱟᱫᱚ ᱥᱟᱦᱟ ᱦᱩᱭᱱᱟ ᱚᱸᱰᱮ ᱠᱷᱚᱱᱟᱜ᱾ ᱞᱟᱹᱭ ᱫᱟᱠᱚ ᱚᱸᱰᱮ ᱫᱚ ᱦᱟᱸᱜ ᱟᱞᱚᱢ ᱫᱚᱦᱚᱭᱟ, ᱟᱨ ᱪᱮᱱᱮᱞ ᱦᱮᱠ ᱨᱮᱭᱟᱜ ᱵᱮᱥᱤ ᱪᱟᱱᱥ ᱛᱟᱦᱮᱱᱟ ᱚᱱᱟ ᱤᱭᱟᱹ ᱨᱮ ᱫᱚᱦᱚ ᱞᱮᱠᱷᱟᱱ᱾ ᱟᱫᱚ ᱡᱩᱫᱤᱭᱳ ᱡᱟᱦᱟᱸ ᱱᱟᱢᱵᱟᱨ ᱛᱮ ᱤᱧᱤᱧ ᱨᱚᱯᱚᱲᱟ, ᱜᱟᱞᱢᱟᱨᱟᱣ ᱵᱟᱲᱟᱜᱼᱟ, ᱟᱠᱟᱥ ᱫᱟᱫᱟᱣᱟᱜ ᱫᱚ ᱢᱮᱱᱟᱜᱼᱟ᱾ ᱟᱪᱪᱷᱟ, ᱩᱱᱤ ᱴᱷᱮᱱ ᱦᱟᱛᱟᱣ ᱢᱮ, ᱤᱧᱟᱹᱜ ᱱᱟᱢᱵᱟᱨ ᱢᱮᱱᱟᱜᱼᱟ, ᱟᱠᱟᱥ ᱫᱟᱫᱟ ᱴᱷᱮᱱ ᱢᱮᱱᱟᱜᱼᱟ᱾ ᱦᱮᱸ, ᱤᱧᱟᱹᱜ ᱱᱟᱢᱵᱟᱨ ᱚᱸᱰᱮ ᱢᱮᱱᱟᱜᱼᱟ, ᱟᱡ ᱴᱷᱮᱱ ᱢᱮᱱᱟᱜᱼᱟ, ᱟᱭᱟᱜ ᱱᱟᱢᱵᱟᱨ ᱦᱚᱸ ᱤᱧ ᱴᱷᱮᱱ ᱢᱮᱱᱟᱜᱼᱟ᱾ ᱟᱨ ᱚᱸᱰᱮ ᱠᱷᱚᱱ ᱛᱟᱦᱚᱞᱮ ᱦᱟᱛᱟᱣ ᱛᱟᱞᱟᱝ ᱢᱮ, ᱛᱟᱦᱚᱞᱮ ᱵᱟᱭ ᱚᱥᱩᱵᱤᱫᱷᱟᱜᱼᱟ᱾ ᱟᱫᱚ ᱡᱟᱦᱟᱸ ᱱᱟᱢᱵᱟᱨᱤᱧ ᱫᱚᱦᱚ ᱞᱮᱫ ᱛᱟᱦᱮᱸᱫ, ᱱᱚᱣᱟ ᱱᱟᱢᱵᱟᱨ ᱛᱮᱫᱚ ᱦᱟᱸᱜ ᱪᱮᱱᱮᱞ ᱠᱚᱫᱚ ᱦᱟᱸᱜ ᱵᱟᱹᱱᱩᱜᱼᱟ, ᱚᱱᱟ ᱫᱚ ᱯᱟᱨᱥᱚᱱᱟᱞ ᱱᱟᱢᱵᱟᱨ ᱜᱮ ᱤᱭᱩᱡᱽ ᱢᱮᱱᱟᱜᱼᱟ ᱦᱟᱸᱜ᱾ ᱱᱚᱣᱟ ᱡᱟᱦᱟᱸ ᱪᱮᱱᱮᱞ ᱞᱟᱲᱟ ᱟᱠᱟᱱᱟ, ᱟᱨ ᱡᱟᱦᱟᱸ ᱱᱚᱢᱵᱚᱨ ᱛᱮ ᱨᱚᱯᱚᱲ ᱵᱟᱲᱟ ᱦᱩᱭᱩᱜ ᱠᱟᱱᱟ, ᱚᱱᱟ ᱫᱚ ᱦᱟᱸᱜ ᱵᱷᱮᱜᱟᱨ ᱱᱟᱢᱵᱟᱨ ᱠᱟᱱᱟ᱾ ᱦᱮᱸ ᱫᱟᱫᱟ, ᱟᱪᱪᱷᱟ, ᱦᱮᱸ, ᱩᱱᱤ ᱴᱷᱮᱱ ᱠᱷᱚᱱᱟᱜ ᱦᱟᱛᱟᱣ ᱛᱮ ᱯᱷᱳᱱ ᱢᱮ᱾ ᱟᱨ ᱚᱠᱟ ᱴᱟᱭᱤᱢᱮᱢ ᱯᱷᱳᱱᱟ ᱞᱟᱹᱭᱟᱹᱧ ᱛᱟᱞᱟᱝ ᱢᱮ ᱦᱟᱸᱜ, ᱚᱠᱟ ᱴᱟᱭᱤᱢ ᱟᱢᱮᱢ ᱥᱚᱢᱚᱭ ᱫᱟᱲᱮᱭᱟᱜᱼᱟ᱾ ᱵᱟᱝᱠᱷᱟᱱ ᱤᱧ ᱫᱚ ᱮᱱᱤ ᱴᱟᱭᱤᱢ ᱜᱮ ᱦᱟᱸᱜ ᱤᱧ ᱴᱷᱮᱱ ᱱᱤᱛᱚᱜ 2ᱴᱟ ᱯᱚᱨ ᱠᱷᱚᱱᱟᱜ ᱫᱚ ᱦᱟᱸᱜ ᱮᱱᱤ ᱴᱟᱭᱤᱢ ᱜᱮ ᱤᱧ ᱴᱷᱮᱱ ᱛᱟᱦᱮᱱᱟ ᱯᱷᱳᱱ ᱠᱚᱫᱚ᱾ ᱟᱫᱚ ᱦᱚᱸᱜᱼᱚᱭ ᱱᱤᱛ ᱜᱷᱟᱹᱲᱤ ᱜᱮ ᱦᱟᱸᱜ ᱢᱮᱨᱚᱢ ᱠᱚ ᱜᱩᱯᱤ ᱠᱚᱣᱟᱹᱧ ᱱᱚᱣᱟ ᱫᱷᱟᱨᱮ, ᱟᱨ ᱚᱱᱛᱮ ᱨᱮᱜᱮ ᱦᱟᱸᱜ ᱤᱧ ᱛᱟᱦᱮᱱᱟ, ᱵᱷᱤᱰᱤᱭᱳ ᱠᱚ ᱨᱮᱱᱟᱜ ᱜᱮ ᱤᱭᱟᱹ ᱵᱟᱲᱟ ᱦᱩᱭᱩᱜᱼᱟ᱾ ᱟᱨ ᱦᱚᱸᱜᱼᱚᱭ ᱱᱤᱛᱚᱜ ᱜᱮ ᱢᱮᱨᱚᱢ ᱠᱚ ᱟᱹᱜᱩᱣᱟᱹᱧ ᱠᱟᱱᱟ ᱠᱚ ᱩᱱᱠᱩ᱾ ᱟᱫᱚ ᱱᱚᱛᱮ ᱨᱮᱜᱮ ᱦᱟᱸᱜ ᱤᱧ ᱫᱚ ᱵᱟᱹᱲᱛᱤ ᱴᱟᱭᱤᱢ ᱫᱚᱧ ᱛᱟᱦᱮᱱᱟ᱾ ᱟᱹᱜᱩᱭᱮᱫ ᱠᱚᱣᱟ ᱠᱚ ᱚᱱᱮ᱾ ᱡᱚᱛᱚ ᱵᱤᱱ ᱟᱹᱜᱩᱭᱮᱫ ᱠᱚᱣᱟ ᱵᱩᱥᱟᱹᱜ? ᱟᱪᱪᱷᱟ, ᱢᱮᱨᱚᱢ ᱠᱚ ᱦᱟᱸᱜ ᱵᱚᱱ ᱚᱱᱛᱮ ᱵᱚᱱ ᱤᱭᱟᱹ ᱞᱮᱠᱚ ᱜᱮ᱾ ᱱᱩᱠᱩ ᱛᱟᱞᱮ ᱵᱟᱨᱭᱟ ᱜᱟᱱ ᱢᱮᱨᱚᱢᱤᱧ ᱟᱹᱥᱩᱞ ᱠᱟᱣᱱᱟ᱾ ᱱᱩᱠᱩ ᱦᱟᱹᱱᱤ ᱧᱩᱛ ᱜᱮ ᱧᱮᱞᱚᱜ ᱠᱟᱱᱟᱭ᱾ ᱟᱨ ᱩᱱᱠᱩ ᱠᱟᱹᱴᱤᱡ ᱢᱟᱹᱴᱤᱡ ᱵᱩᱥᱟᱹᱜ ᱡᱷᱚᱛᱚ ᱠᱚ ᱦᱤᱡᱩᱜ ᱠᱟᱱᱟ᱾ ᱟᱪᱪᱷᱟ, ᱪᱚᱞᱚ᱾ ᱟᱨ ᱱᱩᱜᱼᱩ ᱱᱩᱠᱩ ᱠᱟᱹᱴᱤᱡ ᱠᱟᱹᱴᱤᱡ, ᱱᱩᱠᱩ ᱦᱚᱸ ᱥᱟᱶᱨᱮ ᱡᱩᱫᱤ ᱵᱟᱢ ᱛᱟᱦᱮᱱᱟ, ᱢᱤᱫᱴᱟᱝ ᱥᱚᱢᱚᱥᱥᱟ ᱪᱮᱫ, ᱥᱮᱛᱟ ᱫᱚᱢᱮ ᱠᱚ ᱜᱮᱨ ᱜᱚᱡ ᱠᱮᱫ ᱠᱚ ᱛᱟᱞᱮᱭᱟ᱾ ᱯᱮᱭᱟ ᱯᱩᱱᱭᱟ ᱵᱩᱥᱟᱹᱜ ᱱᱚᱝᱠᱟ ᱜᱮ, ᱢᱮᱨᱚᱢ ᱵᱩᱥᱟᱹᱜ ᱠᱚ ᱛᱟᱦᱮᱸ ᱠᱟᱱᱟ᱾ ᱦᱚᱸᱜᱼᱚ ᱱᱚᱝᱠᱟ ᱛᱤᱠᱤᱱ ᱵᱮᱲᱟ ᱨᱮᱠᱚ ᱦᱮᱡ ᱞᱮᱱᱟ ᱱᱚᱛᱮ ᱜᱮ᱾ ᱦᱳᱭ, ᱢᱮᱨᱚᱢ ᱠᱚᱜᱮ ᱜᱩᱯᱤ ᱵᱟᱲᱟ ᱦᱩᱭᱩᱜᱼᱟ᱾ ᱱᱚᱛᱮ ᱨᱮᱜᱮ ᱦᱟᱸᱜ ᱴᱟᱭᱤᱢ ᱠᱚᱨᱮ ᱫᱚᱧ ᱛᱟᱦᱮᱱᱟ, ᱵᱟᱹᱲᱛᱤ ᱴᱟᱭᱤᱢ᱾ ᱟᱨ ᱱᱩᱠᱩ ᱵᱟᱨᱭᱟ ᱜᱟᱱ ᱢᱮᱨᱚᱢ ᱢᱮᱱᱟᱜ ᱠᱚᱣᱟᱧ ᱟᱹᱥᱩᱞ ᱟᱠᱟᱫ ᱠᱚᱣᱟ᱾ ᱟᱨ ᱱᱩᱠᱩ ᱦᱚᱸᱠᱚ ᱵᱟᱹᱲ ᱞᱮᱱᱟ ᱟᱹᱰᱤ ᱜᱟᱱ ᱜᱮ᱾ ᱦᱟᱹᱨ, ᱪᱟ, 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 ᱪᱟ᱾ ᱪᱚᱞᱚ, ᱪᱚᱞᱚ, ᱪᱚᱞᱚ᱾ ᱟᱨ ᱱᱚᱣᱟ ᱠᱚᱨᱮ ᱪᱟᱥ ᱠᱚ ᱢᱮᱱᱟᱜᱼᱟ ᱛᱚ, ᱚᱱᱟ ᱦᱚᱛᱮᱡ ᱛᱮ᱾ ᱦᱟᱹᱨ, ᱦᱟᱹᱨ, ᱦᱟᱹᱨ᱾ ᱪᱟ, ᱪᱟ, ᱪᱟ᱾ ᱟᱨ ᱦᱚᱸᱜᱼᱚ ᱱᱚᱝᱠᱟ ᱜᱮ ᱟᱨᱚ ᱢᱟᱹᱭᱤᱠ ᱠᱚ ᱟᱲᱟᱜ ᱠᱮᱫ ᱠᱷᱟᱱ ᱫᱚ ᱟᱨᱚ ᱞᱟᱭᱤᱵᱷ᱾ 3-4 ᱢᱟᱦᱟ ᱫᱷᱩᱨᱮ ᱪᱟᱞᱟᱜ ᱠᱟᱱᱟ ᱢᱟᱹᱭᱤᱠ, ᱚᱱᱟ ᱦᱚᱛᱮᱡ ᱛᱮ ᱞᱟᱭᱤᱵᱷ ᱨᱮ ᱵᱟᱹᱧ ᱦᱮᱡ ᱫᱟᱲᱮᱭᱟᱜ ᱠᱟᱱᱟ᱾ ᱱᱚᱜᱼᱚ ᱱᱚᱝᱠᱟ ᱞᱟᱭᱤᱵᱷ ᱠᱚᱴᱟ ᱫᱤᱱ ᱫᱚ ᱛᱮᱦᱮᱧ ᱠᱷᱟᱱ ᱜᱮ ᱦᱟᱸᱜ ᱢᱩᱪᱟᱹᱫᱚᱜᱼᱟ᱾ ᱵᱳᱫᱤᱥᱚᱞ ᱦᱮᱢᱵᱨᱚᱢ, ᱤᱧ ᱦᱚᱸ ᱵᱟᱡᱟᱨ ᱪᱟᱞᱟᱜ ᱦᱩᱭᱩᱜᱼᱟ ᱫᱟᱫᱟ, ᱡᱚᱦᱟᱨ ᱜᱮ᱾ ᱟᱪᱪᱷᱟ, ᱴᱷᱤᱠ ᱜᱮᱭᱟ, ᱤᱧ ᱦᱚᱸ ᱞᱟᱭᱤᱵᱷ ᱤᱧ ᱵᱚᱱᱫᱚᱭᱟ, ᱪᱮᱫᱟᱜ ᱥᱮ ᱢᱟᱭᱤᱠ ᱚᱱᱛᱮ ᱨᱮᱠᱚ ᱦᱟᱸᱜ ᱟᱨᱦᱚᱸ ᱯᱷᱤᱨ ᱥᱮ ᱪᱟᱹᱞᱩ ᱟᱠᱟᱱᱟ, ᱚᱱᱟ ᱦᱚᱛᱮᱡ ᱛᱮ ᱟᱫᱚ ᱦᱟᱸᱜ ᱞᱟᱭᱤᱵᱷ ᱨᱮ ᱵᱟᱹᱧ ᱛᱟᱦᱮᱸ ᱫᱟᱲᱮᱭᱟᱜᱼᱟ, ᱪᱮᱫᱟᱜ ᱠᱚᱯᱤᱨᱟᱭᱤᱴ ᱦᱮᱡ ᱨᱮᱱᱟᱜ ᱟᱹᱰᱤ ᱢᱤᱫᱴᱟᱝ ᱤᱭᱟᱹ ᱛᱟᱦᱮᱱᱟ᱾ ᱟᱨ ᱵᱮᱠᱜᱨᱟᱣᱩᱱᱰ ᱨᱮ ᱢᱟᱭᱤᱠ ᱡᱩᱫᱤ ᱠᱤᱝᱵᱟ ᱱᱟᱣ ᱤᱭᱟᱹ ᱡᱩᱫᱤ ᱛᱟᱦᱮᱱᱟ ᱥᱮ ᱦᱟᱸᱜ, ᱟᱹᱰᱤ ᱩᱥᱟᱹᱨᱟ ᱠᱚᱯᱤᱨᱟᱭᱤᱴ ᱠᱚ ᱮᱢᱚᱜ ᱠᱟᱱᱟ ᱠᱚ᱾ ᱠᱚᱴᱟ ᱫᱤᱱ ᱞᱟᱦᱟ ᱨᱮᱜᱮ ᱢᱤᱫᱴᱟᱝ ᱠᱚᱯᱤᱨᱟᱭᱤᱴ ᱤᱧ ᱥᱟᱦᱟ ᱟᱠᱟᱫᱟ ᱦᱟᱸᱜ, ᱟᱨᱦᱚᱸ ᱱᱚᱣᱟ ᱦᱟᱞᱮ ᱦᱟᱞᱮ ᱜᱮ ᱡᱩᱫᱤ ᱵᱚᱞᱚᱱᱟ ᱥᱮ ᱟᱨᱦᱚᱸ ᱤᱭᱟᱹ ᱜᱚᱫᱚᱜᱼᱟ, ᱥᱚᱢᱚᱥᱥᱟᱭ ᱫᱮᱠᱷᱟᱣ ᱜᱚᱫᱟᱭ᱾ ᱠᱚᱴᱟ ᱫᱤᱱ ᱦᱚᱸᱜᱼᱚᱭ 4-5 ᱢᱟᱦᱟ ᱫᱷᱩᱨᱤᱭᱟᱹ ᱫᱚ ᱥᱮ ᱠᱚᱴᱷᱤᱱ ᱢᱟᱭᱤᱠ ᱥᱮᱛᱟᱜ ᱠᱷᱚᱱᱟᱜ ᱜᱮ ᱪᱟᱞᱟᱜ ᱠᱟᱱᱟ, ᱞᱟᱭᱤᱵᱷ ᱜᱮ ᱵᱟᱹᱧ ᱦᱮᱡ ᱫᱟᱲᱮᱭᱟᱜ ᱠᱟᱱᱟ, ᱥᱩᱫᱷᱩ ᱵᱷᱤᱰᱤᱭᱳ, ᱥᱚᱨᱴ ᱵᱷᱤᱰᱤᱭᱳ ᱠᱚᱜᱮ ᱰᱟᱞᱟᱣ ᱵᱟᱲᱟ ᱦᱩᱭᱩᱜ ᱠᱟᱱᱟ, ᱟᱨ ᱞᱚᱝ ᱵᱷᱤᱰᱤᱭᱳ ᱦᱚᱸ ᱵᱟᱝ ᱟᱯᱞᱳᱰ ᱫᱟᱲᱮ ᱦᱩᱭᱩᱜ ᱠᱟᱱᱟ᱾ ᱚᱱᱟ ᱦᱚᱛᱮᱡ ᱛᱮᱜᱮ ᱟᱹᱰᱤ ᱥᱚᱢᱚᱥᱥᱟ, ᱢᱟᱱᱮ ᱵᱞᱚᱜ ᱦᱚᱸ ᱵᱟᱢ ᱥᱩᱴ ᱫᱟᱲᱮᱭᱟᱜᱼᱟ, ᱱᱩᱱᱟᱹᱜ ᱯᱟᱣᱟᱨ ᱛᱮ ᱥᱟᱣᱩᱱᱰ ᱠᱚ ᱮᱢᱟᱜ ᱠᱟᱱᱟ ᱥᱮ ᱵᱟᱝ, ᱟᱹᱰᱤ ᱯᱟᱣᱟᱨ ᱛᱮ ᱥᱟᱣᱩᱱᱰ ᱠᱚ ᱮᱢᱟᱜ ᱠᱟᱱᱟ ᱠᱚ, ᱠᱚᱴᱷᱤᱱ ᱥᱟᱣᱩᱱᱰ ᱠᱚ ᱮᱢᱟᱜ ᱠᱟᱱ ᱫᱚ᱾ ᱱᱚᱜᱼᱚᱭ ᱟᱞᱮ ᱥᱩᱨ ᱨᱮᱜᱮ ᱠᱷᱟᱱ ᱜᱮ ᱪᱟᱵᱟᱜᱼᱟ, ᱱᱤᱭᱟᱹᱴᱟᱜ ᱠᱷᱟᱱ ᱜᱮ ᱢᱩᱪᱟᱹᱫ ᱠᱟᱱᱟ, ᱱᱚᱰᱮ ᱦᱩᱭ ᱞᱮᱱᱠᱷᱟᱱ ᱜᱮ ᱦᱟᱸᱜ ᱢᱩᱪᱟᱹᱫ ᱠᱟᱱᱟ᱾ ᱚᱠᱟ ᱴᱷᱮᱱ?